ᱴᱟᱱ, ᱠᱩᱨᱩᱴ ᱠᱩᱨᱩᱴ ᱠᱩᱰᱩᱢ ᱰᱩᱢ ᱴᱟᱱ, ᱠᱩᱨᱩᱴ ᱠᱩᱨᱩᱴ ᱠᱩᱰᱩᱢ ᱰᱩᱢ ᱴᱟᱱ᱾ Oh no! ᱟᱪᱪᱷᱟ᱾ ᱜᱚᱢᱠᱮ, ᱱᱚᱰᱮ ᱜᱮ, ᱱᱚᱰᱮ ᱜᱮ ᱵᱩᱡᱷᱟᱹᱣ ᱱᱚᱰᱮ ᱜᱮ? ᱱᱚᱰᱮ ᱜᱮ ᱛᱟᱞᱟᱝ᱾ ᱚᱦᱚ᱾ ᱢᱟᱱᱮ ᱡᱤᱱᱤᱥᱴᱟ ᱦᱩᱭᱩᱜ ᱠᱟᱱᱟ, ᱦᱮᱸ᱾ ᱥᱟᱢᱟᱝ ᱥᱮᱱ ᱨᱮ ᱠᱟᱹᱢᱤ ᱪᱟᱹᱞᱩ ᱟᱠᱟᱱᱟ᱾ ᱚᱦᱚ᱾ ᱨᱳᱰ ᱠᱟᱹᱢᱤ, ᱨᱟᱥᱛᱟ ᱠᱟᱹᱢᱤ, ᱦᱚᱨ ᱠᱟᱹᱢᱤ ᱪᱟᱹᱞᱩ ᱟᱠᱟᱱᱟ᱾ ᱟᱪᱪᱷᱟ᱾ ᱱᱚᱣᱟ ᱜᱟᱹᱰᱤ ᱚᱱᱛᱮ ᱪᱟᱞᱟᱜ ᱠᱟᱹᱴᱤᱡ ᱢᱩᱥᱠᱤᱞ ᱵᱮᱯᱟᱨ ᱠᱟᱛᱷᱟ ᱠᱟᱱᱟ ᱛᱚ᱾ ᱜᱟᱹᱰᱤ ᱵᱟᱝ, ᱪᱮᱫᱟᱜ ᱵᱟᱝ ᱪᱟᱞᱟᱜᱼᱟ? ᱴᱷᱤᱠ ᱜᱮᱭᱟ, ᱪᱟᱠᱟ ᱴᱷᱤᱠ ᱜᱮᱭᱟ᱾ ᱪᱟᱠᱟ ᱜᱮᱥᱮ ᱴᱷᱤᱠᱟ, ᱦᱮᱸ᱾ ᱢᱮᱱᱠᱷᱟᱱ ᱦᱚᱨ ᱠᱷᱟᱨᱟᱯᱟ᱾ ᱚᱦᱚ, ᱦᱚᱨ ᱠᱷᱟᱨᱟᱯ ᱠᱷᱟᱹᱛᱤᱨ ᱚᱱᱛᱮ ᱜᱟᱹᱰᱤ ᱵᱟᱭ ᱪᱟᱞᱟᱜ ᱠᱷᱟᱹᱛᱤᱨ ᱤᱧ ᱫᱚ ᱵᱟᱹᱵᱩᱭ ᱢᱮᱛᱟ ᱦᱟᱹᱫᱤᱧᱟ, ᱟᱢ ᱪᱟᱞᱟᱣ ᱠᱟᱛᱮ ᱚᱱᱟ ᱦᱚᱨ ᱠᱟᱹᱢᱤ ᱢᱟᱲᱟᱝ ᱨᱮ ᱰᱷᱟᱞ ᱧᱚᱜᱚᱜ ᱢᱮ ᱱᱟᱦᱟᱜ᱾ ᱟᱪᱪᱷᱟ, ᱟᱪᱪᱷᱟ, ᱚᱯᱷᱤᱥ ᱫᱚ ᱚᱠᱟᱨᱮ? ᱚᱯᱷᱤᱥ ᱚᱱᱟ ᱦᱚᱨ ᱠᱟᱹᱢᱤ ᱢᱟᱲᱟᱝ ᱨᱮ ᱚᱯᱷᱤᱥ ᱫᱚ᱾ ᱚᱦᱚ, ᱤᱱᱟᱹ ᱢᱟᱲᱟᱝ ᱨᱮ᱾ ᱤᱱᱟᱹ ᱢᱟᱲᱟᱝ ᱨᱮ ᱚᱸᱰᱮᱱᱟᱜ ᱫᱟᱭᱤᱛᱛᱚ ᱠᱚᱢᱟ ᱟᱵᱚᱣᱟᱜ ᱜᱮ ᱥᱮ ᱟᱫᱚ᱾ ᱴᱮᱱᱴᱮ ᱧᱩᱛᱩᱢ ᱫᱚᱧ ᱟᱸᱡᱚᱢ ᱠᱟᱜᱼᱟ ᱟᱹᱰᱤ ᱫᱤᱱ ᱠᱷᱚᱱ, ᱦᱚᱲ ᱫᱚ ᱵᱟᱹᱧ ᱧᱮᱞ ᱞᱮᱫ ᱠᱤᱱᱟ, ᱵᱩᱡᱷᱟᱹᱣ᱾ ᱟᱵᱚ ᱜᱮ, ᱟᱵᱚ ᱜᱮ, ᱟᱵᱚ ᱧᱩᱛᱩᱢ ᱡᱟᱦᱟᱸ ᱞᱮᱠᱟ ᱴᱮᱱᱴᱮ, ᱠᱟᱹᱢᱤ ᱦᱚᱸ ᱚᱱᱠᱟ ᱜᱮ᱾ ᱠᱮᱲᱮ ᱴᱮᱱᱴᱮ, ᱠᱟᱹᱢᱤ ᱠᱚᱫᱚ ᱛᱟᱵᱚᱱ ᱯᱩᱨᱟᱹ ᱠᱮᱲᱮ ᱴᱮᱱᱴᱮ, ᱵᱩᱡᱷᱟᱹᱣ ᱥᱮ᱾ ᱟᱪᱪᱷᱟ, ᱟᱹᱰᱤ ᱱᱟᱯᱟᱭ ᱮᱱᱟ, ᱟᱹᱰᱤ ᱱᱟᱯᱟᱭ᱾ ᱟᱪᱪᱷᱟ, ᱛᱚᱵᱮ ᱜᱟᱹᱰᱤ ᱫᱚ ᱱᱚᱛᱮ ᱨᱮᱜᱮ ᱦᱳᱭ, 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 ᱦᱳᱭ᱾ ᱟᱪᱪᱷᱟ, ᱥᱟᱢᱟᱱ ᱠᱚ ᱤᱫᱤ ᱦᱩᱭ ᱠᱚᱜᱼᱟ, ᱥᱤᱠᱩᱣᱟᱨ ᱵᱟᱹᱵᱤᱱ ᱟᱹᱜᱩ ᱞᱮᱜᱼᱟ? ᱦᱮᱛᱮᱭᱟ, ᱱᱩᱭ ᱫᱚ ᱥᱤᱠᱩᱣᱟᱨ ᱠᱟᱛᱷᱟ ᱪᱟᱜ ᱮ ᱢᱤᱛᱟᱹᱧ ᱠᱟᱱᱟ? ᱤᱧ ᱫᱚ ᱪᱮᱫ ᱱᱚᱰᱮ ᱛᱤᱠᱤ ᱦᱩᱲᱩᱧ ᱤᱫᱤᱭᱟ, ᱦᱮᱸ? ᱵᱟᱝᱟ, ᱛᱤᱠᱤ ᱦᱩᱲᱩ ᱤᱧ ᱫᱚ ᱦᱚᱞᱚᱨᱤᱧ ᱤᱫᱤ ᱞᱟᱹᱜᱤᱫ ᱛᱮ ᱱᱚᱰᱮ ᱥᱤᱠᱩᱣᱟᱨ ᱮ ᱢᱮᱛᱟᱦᱟᱹᱧ ᱠᱟᱱᱟ᱾ ᱵᱮᱜᱽ ᱛᱟᱱᱟᱜ ᱢᱮᱛᱟᱦᱟᱹᱧ ᱠᱷᱟᱱ ᱫᱚ ᱦᱩᱱᱟᱹᱝ ᱯᱟᱞᱮᱧ ᱵᱷᱟᱹᱵᱤᱭᱟ ᱰᱟᱹᱝᱨᱤ ᱡᱤᱞ ᱛᱟᱱᱟᱜ ᱟᱹᱜᱩ ᱠᱟᱜ, ᱚᱱᱟ ᱨᱮᱧ ᱥᱟᱢᱵᱟᱣ᱾ ᱜᱚᱢᱠᱮ, ᱥᱤᱠᱩᱣᱟᱨ ᱫᱚ ᱪᱮᱫ ᱞᱟᱝ ᱪᱤᱠᱟᱹᱭᱟ ᱢᱟᱥᱮ? ᱟᱫᱚ ᱥᱤᱠᱩᱣᱟᱨ ᱫᱚ ᱤᱧᱟᱹᱜ ᱡᱮ ᱡᱤᱱᱤᱥ ᱯᱚᱛᱚᱨ ᱢᱮᱱᱟᱜ ᱫᱚ ᱜᱟᱹᱰᱤ ᱯᱟᱹᱪᱷᱞᱟᱹ ᱰᱤᱜᱤ ᱨᱮ᱾ ᱦᱳᱭ, ᱦᱳᱭ, ᱦᱳᱭ᱾ ᱚᱸᱰᱮ ᱠᱷᱚᱡ ᱚᱱᱟ ᱤᱫᱤ ᱦᱩᱭ ᱠᱚᱜᱼᱟ ᱦᱩᱱᱟᱹᱝ᱾ ᱚᱦᱚ, ᱡᱤᱱᱤᱥ ᱤᱫᱤ ᱞᱟᱹᱜᱤᱫ ᱥᱤᱠᱩᱣᱟᱨ ᱠᱟᱛᱷᱟ ᱵᱟᱝ? ᱦᱳᱭ, ᱦᱳᱭ᱾ ᱪᱮᱫ ᱦᱚᱸ ᱵᱟᱝᱟ, ᱢᱮᱱᱟᱜ ᱜᱮᱭᱟ ᱯᱷᱳᱱ᱾ ᱱᱚᱣᱟ ᱯᱷᱳᱱ ᱛᱮ ᱟᱹᱵᱤᱱ ᱯᱷᱳᱱ ᱠᱟᱛᱮ ᱡᱩᱫᱤ ᱱᱚᱰᱮᱧ ᱥᱮᱴᱮᱨ ᱫᱟᱲᱮ ᱟᱠᱟᱫ ᱵᱤᱱᱟ, ᱟᱪᱪᱷᱟ, ᱟᱪᱪᱷᱟ᱾ ᱛᱚᱵᱮ ᱱᱚᱣᱟ ᱯᱷᱳᱱ ᱛᱮ ᱯᱷᱳᱱ ᱠᱟᱛᱮ ᱪᱮᱫᱟᱜ ᱚᱱᱟ ᱡᱤᱱᱤᱥ ᱠᱚ ᱵᱟᱹᱧ ᱤᱫᱤ ᱦᱚᱪᱚᱭᱟ? ᱟᱪᱪᱷᱟ, ᱟᱪᱪᱷᱟ᱾ ᱚᱲᱟᱜ ᱢᱮᱱᱟᱜ ᱠᱚᱣᱟ, ᱪᱮᱫ ᱦᱚᱸ ᱚᱥᱩᱵᱤᱫᱷᱟ ᱵᱟᱝ, ᱪᱮᱫ ᱦᱚᱸ ᱵᱟᱝᱟ, ᱪᱮᱫ ᱦᱚᱸ ᱵᱟᱝᱟ᱾ ᱪᱮᱫ ᱦᱚᱸ ᱵᱟᱝᱟ, ᱴᱮᱱᱴᱮ ᱢᱮᱱᱟᱭᱟ ᱢᱟᱱᱮ ᱫᱚ ᱡᱤᱱᱤᱥ ᱠᱚᱫᱚ ᱪᱟᱞᱟᱜᱼᱟ, ᱵᱩᱡᱷᱟᱹᱣ ᱥᱮ᱾ ᱦᱚᱸ᱾ ᱟᱪᱪᱷᱟ, ᱴᱮᱱᱴᱮ᱾ ᱦᱚᱸ᱾ ᱩᱱᱤ ᱫᱚ ᱟᱯᱮ ᱴᱚᱞᱟ ᱨᱤᱱᱤᱡ ᱜᱮ? ᱩᱱᱤ ᱵᱟ, ᱩᱱᱤ ᱯᱩᱸᱰᱤᱡ ᱵᱟᱝ, ᱯᱩᱸᱰᱤᱡ᱾ ᱯᱩᱸᱰᱤᱡ? ᱴᱟᱱ, ᱠᱤᱨᱤᱴ, ᱠᱤᱨᱤᱴ, ᱠᱩᱰᱩᱢ, ᱰᱩᱢ, ᱴᱟᱱ, ᱠᱤᱨᱤᱴ, ᱠᱤᱨᱤᱴ, ᱠᱩᱰᱩᱢ, ᱰᱩᱢ, ᱴᱟᱱ᱾ ᱩᱱᱤ ᱯᱩᱸᱰᱤᱡ ᱫᱚ ᱪᱮᱛᱟᱱ ᱴᱚᱞᱟ ᱨᱤᱱᱤᱡ ᱠᱟᱱᱟᱭ, ᱵᱩᱡᱷᱟᱹᱣ ᱥᱮ? ᱪᱮᱛᱟᱱ ᱴᱚᱞᱟ? ᱩᱱᱤ ᱫᱚ ᱪᱮᱛᱟᱱ ᱴᱚᱞᱟ ᱨᱤᱱᱤᱡ᱾ ᱵᱟᱝᱟ, ᱩᱱᱤ ᱯᱩᱸᱰᱤᱡ ᱫᱚ ᱵᱟᱝᱟ, ᱱᱟᱹᱭ, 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 ᱱᱟᱹᱭ᱾ ᱱᱩᱭ ᱞᱮᱸᱜᱟᱛᱤ ᱯᱟᱥᱴᱟ ᱥᱮᱫᱤᱡ ᱛᱚ? ᱦᱳᱭ, ᱦᱳᱭ, ᱦᱳᱭ᱾ ᱩᱱᱤ ᱟᱨᱟᱜ ᱢᱮᱥᱟ ᱦᱮᱸᱫᱮ ᱡᱟᱦᱟᱸᱭ ᱧᱮᱞᱚᱜ ᱠᱟᱱᱟ᱾ ᱴᱟᱱ, ᱠᱤᱨᱤᱴ, ᱠᱤᱨᱤᱴ, ᱠᱩᱰᱩᱢ, ᱰᱩᱢ, ᱴᱟᱱ, ᱠᱤᱨᱤᱴ, ᱠᱤᱨᱤᱴ, ᱠᱩᱰᱩᱢ, ᱰᱩᱢ᱾ ᱳᱦᱳ, ᱩᱱᱤ ᱵᱩᱰᱷᱤ ᱜᱟᱹᱭ ᱫᱚ ᱞᱟᱛᱟᱨ ᱴᱚᱞᱟ ᱜᱩᱲᱫᱷᱟᱹᱭᱤᱡ ᱠᱟᱱᱟᱭ᱾ ᱵᱩᱰᱷᱤ ᱜᱟᱹᱭ ᱠᱟᱛᱷᱟ ᱫᱚ ᱵᱟᱹᱧ ᱞᱟᱹᱭᱮᱜᱼᱟ᱾ ᱟᱫᱚ? ᱴᱮᱱᱴᱮ, ᱟᱢ ᱢᱟ ᱢᱮᱫ ᱠᱚ ᱪᱚᱥᱢᱟ ᱟᱠᱟᱱᱟ, ᱵᱟᱢ ᱴᱷᱤᱠᱟᱹᱭᱮᱜᱼᱟ᱾ ᱪᱚᱥᱢᱟ ᱨᱟᱲᱟᱭ ᱢᱮᱥᱮ᱾ ᱩᱱᱠᱤᱱ ᱡᱮ ᱵᱟᱨᱭᱟ ᱠᱩᱲᱤ ᱵᱟᱹᱠᱤᱱ ᱥᱮᱱᱚᱜ ᱠᱟᱱᱟ, ᱦᱮᱸ᱾ ᱜᱷᱟᱜᱽᱨᱟ ᱡᱟᱦᱟᱸᱭ ᱦᱮᱨᱢᱮᱫ ᱠᱟᱜ ᱦᱮᱨᱢᱮᱫ ᱫᱚᱭ, ᱟᱠᱟᱫ ᱟᱭ᱾ ᱢᱟᱲᱟᱝ ᱟᱠᱟᱱ ᱫᱚᱭ, ᱦᱮᱸ᱾ ᱩᱱᱤᱭᱟᱜ ᱠᱟᱛᱷᱟᱧ ᱞᱟᱹᱭᱮᱫᱼᱟ᱾ ᱳᱦᱳ, ᱟᱹᱵᱤᱱ ᱫᱚ ᱠᱩᱲᱤᱭᱟᱜ ᱠᱟᱛᱷᱟ ᱵᱤᱱ ᱞᱟᱹᱭᱟ? ᱦᱳᱭ, ᱦᱳᱭ, ᱦᱳᱭ᱾ ᱠᱩᱲᱤᱭᱟᱜ ᱠᱟᱛᱷᱟ ᱢᱟᱱᱮ ᱫᱚ, ᱦᱮᱸ᱾ ᱩᱱᱤ ᱡᱟᱦᱟᱸᱭ, ᱦᱮᱸ᱾ ᱜᱷᱟᱜᱽᱨᱟᱭ ᱦᱮᱨᱢᱮᱫ ᱟᱠᱟᱫ, ᱩᱱᱤ ᱫᱚ ᱰᱟᱺᱜᱩᱣᱟᱹ ᱠᱩᱲᱤ ᱠᱟᱱᱟ᱾ ᱟᱪᱪᱷᱟ᱾ ᱡᱟᱦᱟᱸᱭ ᱟᱡ ᱥᱟᱞᱟᱜ ᱛᱮ ᱟᱨ ᱢᱤᱫ ᱦᱚᱲ ᱵᱤᱱ ᱧᱮᱞ ᱧᱟᱢᱮ ᱠᱟᱱᱟ, ᱦᱮᱸ᱾ ᱩᱱᱤ ᱫᱚ ᱦᱤᱞᱤ ᱛᱮᱫ ᱠᱟᱱᱟᱭ, ᱵᱩᱡᱷᱟᱹᱣ? ᱟᱪᱪᱷᱟ, ᱟᱪᱪᱷᱟ᱾ ᱞᱟᱛᱟᱨ ᱴᱚᱞᱟ, ᱟᱞᱮ ᱴᱚᱞᱟ᱾ ᱵᱷᱤᱲᱟᱹᱣ ᱠᱟᱛᱮ᱾ ᱵᱷᱤᱲᱟᱹᱣ ᱠᱟᱛᱮᱱ ᱨᱤᱱ ᱠᱟᱱᱟ ᱠᱤᱱ ᱥᱮ ᱟᱫᱚ᱾ ᱟᱪᱪᱷᱟ, ᱠᱟᱹᱴᱤᱡ ᱢᱤᱫᱴᱮᱱ ᱠᱟᱹᱢᱤ ᱦᱩᱭᱩᱜᱼᱟ, ᱦᱩᱭᱱᱟ? ᱠᱟᱹᱢᱤ ᱚᱯᱷᱤᱥ ᱨᱮ? ᱵᱟᱝᱟ, ᱵᱟᱝᱟ, ᱚᱱᱟ ᱠᱟᱹᱢᱤ ᱫᱚ ᱵᱟᱝ, ᱱᱩᱠᱤᱱ ᱥᱟᱞᱟᱜ ᱠᱟᱹᱴᱤᱡ ᱨᱚᱯᱚᱲ ᱠᱟᱛᱮ ᱦᱮᱡ ᱦᱩᱭᱩᱜᱼᱟ᱾ ᱥᱟᱺᱜᱤᱧ ᱠᱷᱚᱡ ᱢᱟ ᱟᱹᱰᱤ ᱪᱮᱦᱨᱟᱧ ᱧᱮᱞᱮ ᱠᱟᱱᱟ᱾ ᱦᱳᱭ, ᱦᱳᱭ, ᱦᱳᱭ᱾ ᱠᱟᱹᱴᱤᱡ ᱤᱧ ᱨᱚᱯᱚᱲ ᱦᱤᱡᱩᱜ ᱠᱷᱟᱱ ᱫᱚ ᱵᱮᱥ ᱧᱚᱜ ᱤᱧ ᱵᱩᱡᱷᱟᱹᱣ ᱠᱮᱭᱟ᱾ ᱟᱫᱚ ᱱᱚᱣᱟ ᱥᱟᱢᱟᱱ ᱠᱚᱜᱮ ᱚᱠᱟ ᱞᱮᱠᱟᱢ ᱤᱫᱤᱭᱟ? ᱪᱮᱫ ᱦᱚᱸ ᱵᱟᱝᱟ, ᱢᱤᱫᱴᱟᱝ ᱞᱟᱝ ᱯᱷᱳᱱ ᱜᱚᱫ ᱠᱟᱜ, ᱢᱚᱬᱮ ᱛᱩᱨᱩᱭ ᱜᱚᱴᱟᱝ ᱠᱚᱲᱟ ᱠᱚ ᱦᱤᱡᱩᱜᱼᱟ, ᱜᱟᱹᱰᱤ ᱢᱮᱥᱟ ᱠᱚ ᱛᱩᱞ ᱤᱫᱤᱭᱟ᱾ ᱞᱟᱹᱭ ᱵᱟᱝᱟ, ᱵᱟᱝᱟ, ᱵᱟᱝᱟ᱾ ᱯᱟᱹᱪᱷᱞᱟᱹ ᱰᱤᱠᱤ ᱨᱮ ᱦᱮᱱᱟᱜ ᱠᱟᱜ᱾ ᱦᱮᱸ, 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 ᱚᱱᱟ ᱰᱤᱠᱤ ᱨᱮ ᱢᱮᱱᱟᱜᱼᱟ, ᱞᱟᱹᱭ ᱟᱠᱚ ᱤᱧ ᱜᱟᱹᱰᱤ ᱫᱚ ᱵᱟᱝᱟ, ᱠᱷᱟᱹᱞᱤ ᱡᱤᱱᱤᱥ ᱜᱮᱠᱚ ᱤᱫᱤᱭᱟ᱾ ᱪᱚᱞᱚ, ᱪᱚᱞᱚ᱾ ᱪᱚᱞᱚ ᱞᱟᱝ ᱪᱟᱞᱟᱜᱼᱟ, ᱵᱟᱨ ᱯᱚᱫ ᱜᱟᱱ ᱞᱟᱝ ᱛᱚᱵᱮ ᱞᱟᱝ ᱨᱚᱯᱚᱲ ᱦᱤᱡᱩᱜᱼᱟ᱾ ᱪᱚᱞᱚ ᱥᱮ᱾ ᱪᱚᱞᱚ᱾ ᱴᱟᱱ ᱠᱤᱨᱤ ᱴᱤᱠᱤᱨᱤ ᱴᱤᱠᱤ ᱰᱩᱢ ᱰᱩᱢ ᱴᱟᱱ ᱠᱤᱨᱤ ᱴᱤᱠᱤᱨᱤ ᱴᱤᱠᱤ ᱰᱩᱢ ᱰᱩᱢ ᱴᱟᱱ᱾ ᱦᱟᱯᱮ ᱥᱮ, ᱦᱟᱯᱮ ᱥᱮ, ᱦᱟᱯᱮ ᱥᱮ, ᱢᱤᱫ ᱰᱚᱸᱰᱮᱠ ᱛᱤᱸᱜᱩ ᱧᱚᱜ ᱞᱮᱱ ᱵᱤᱱ᱾ ᱪᱮᱫ ᱠᱟᱛᱷᱟ? ᱠᱟᱹᱴᱤᱡ ᱪᱩᱞᱩᱝ᱾ ᱠᱟᱛᱷᱟ ᱫᱚ ᱪᱮᱫ ᱦᱚᱸ ᱵᱟᱝᱟ, ᱞᱩᱥᱠᱤ ᱵᱩᱡᱷᱟᱹᱣ ᱥᱮ᱾ ᱱᱩᱭ ᱵᱟᱢ ᱧᱮᱞᱮ ᱠᱟᱱᱟ, ᱵᱟᱹᱵᱩ ᱱᱟᱦᱟᱜ ᱛᱟᱞᱮ, ᱟᱞᱮ ᱰᱤᱯᱟᱨᱴᱢᱮᱱᱴ ᱨᱤᱱᱤᱡ ᱵᱟᱹᱵᱩ ᱛᱟᱞᱮ, ᱵᱩᱡᱷᱟᱹᱣ ᱥᱮ᱾ ᱟᱫᱚ ᱞᱟᱹᱭ ᱩᱱᱤ ᱫᱚ? ᱱᱩᱭ ᱫᱚ ᱟᱵᱚ ᱚᱱᱟ ᱥᱚᱲᱚᱠ ᱠᱟᱹᱢᱤ ᱦᱤᱱᱟᱹ ᱯᱟᱥᱴᱟ ᱴᱷᱮᱱ ᱚᱯᱷᱤᱥ ᱵᱟᱝ ᱢᱮᱱᱟᱜ ᱛᱟᱞᱮᱭᱟ ᱥᱮ? ᱦᱳᱭ, ᱦᱳᱭ, ᱦᱳᱭ᱾ ᱚᱸᱰᱮ ᱱᱩᱭ ᱫᱚ ᱵᱟᱹᱵᱩᱭ ᱦᱮᱡ ᱟᱠᱟᱱᱟ, ᱵᱩᱡᱷᱟᱹᱣ ᱥᱮ᱾ ᱪᱮᱫ ᱠᱚᱪᱚ ᱚᱱᱠᱟ ᱜᱮ ᱵᱩᱜᱤ ᱵᱟᱹᱲᱤᱡ ᱠᱟᱹᱴᱤᱡ ᱮ ᱨᱚᱯᱚᱲ ᱧᱚᱜᱚᱜ ᱞᱟᱹᱜᱤᱫ ᱟᱢ ᱥᱟᱞᱟᱜ᱾ ᱴᱷᱤᱠ ᱜᱮᱭᱟ, ᱢᱟ, ᱦᱳᱭ, ᱜᱚᱢᱠᱮ, ᱢᱟ ᱨᱚᱯᱚᱲ ᱵᱤᱱ ᱢᱟ᱾ ᱟᱫᱚ ᱡᱤᱱᱤᱥᱴᱟ ᱦᱩᱭᱩᱜ ᱠᱟᱱᱟ, ᱟᱫᱚ ᱦᱟᱸᱜ ᱯᱩᱭᱞᱩ ᱡᱚᱠᱷᱚᱱ ᱟᱹᱰᱤ ᱥᱟᱺᱜᱤᱧ ᱠᱷᱚᱱᱤᱧ ᱧᱮᱞ ᱠᱮᱫ ᱵᱤᱱᱟ, ᱵᱩᱡᱷᱟᱹᱣ ᱥᱮ? ᱟᱫᱚ ᱟᱹᱰᱤ ᱪᱮᱦᱨᱟ ᱜᱤᱧ ᱧᱮᱞ ᱠᱮᱫ ᱵᱤᱱᱟ᱾ ᱟᱫᱚ ᱱᱚᱝᱠᱟᱱ ᱠᱩᱲᱤ ᱛᱤᱥ ᱦᱚᱸ ᱵᱟᱹᱧ ᱧᱮᱞᱟᱱ ᱛᱟᱦᱮᱸᱜᱼᱟ᱾ ᱟᱫᱚ ᱟᱯᱮ ᱢᱟ ᱵᱟᱡᱟᱨ ᱫᱤᱥᱚᱢ ᱦᱚᱲ, ᱦᱳᱭ, ᱦᱳᱭ᱾ ᱵᱟᱡᱟᱨ ᱫᱤᱥᱚᱢ ᱨᱮᱫᱚ ᱵᱟᱹᱪᱩᱜ ᱠᱚᱣᱟ? ᱵᱟᱡᱟᱨ ᱨᱮᱫᱚ ᱢᱮᱱᱟᱜ ᱠᱚᱣᱟ, ᱩᱱᱠᱩ ᱫᱚ ᱡᱤᱱᱥ ᱵᱟᱹᱞᱤ ᱡᱷᱚᱛᱚ᱾ ᱱᱚᱜᱼᱚᱭ ᱡᱮ ᱱᱚᱝᱠᱟ ᱥᱟᱹᱲᱤ ᱵᱟᱸᱫᱮ ᱠᱟᱛᱮ, ᱜᱷᱟᱜᱽᱨᱟ ᱦᱮᱨᱢᱮᱫ ᱠᱟᱛᱮ, ᱱᱚᱝᱠᱟᱱ ᱠᱚᱫᱚ ᱵᱟᱹᱞᱤᱧ ᱧᱮᱞ ᱠᱟᱜ ᱠᱚᱣᱟ᱾ ᱟᱫᱚ ᱱᱩᱭ ᱴᱮᱱᱴᱮ ᱫᱚᱭ ᱪᱤᱱᱦᱟᱹᱯ ᱜᱮᱭᱟ᱾ ᱴᱮᱱᱴᱮ ᱫᱚᱭ ᱪᱤᱱᱦᱟᱹᱯ ᱜᱮᱭᱟ᱾ ᱟᱫᱚ ᱦᱟᱸᱜ ᱱᱚᱣᱟ ᱚᱯᱷᱤᱥ ᱨᱮ ᱦᱟᱸᱜ ᱱᱟᱣᱟ ᱰᱤᱭᱩᱴᱤ ᱯᱟᱲᱟᱣ ᱟᱠᱟᱱ ᱛᱟᱹᱞᱤᱧᱟ᱾ ᱟᱨ ᱴᱮᱱᱴᱮ ᱢᱟ ᱢᱟᱲᱟᱝ ᱠᱷᱚᱡ ᱯᱤᱭᱚᱱ ᱞᱮᱠᱟᱛᱮᱭ ᱠᱟᱹᱢᱤᱭᱮᱫᱼᱟ᱾ ᱤᱧ ᱫᱚ ᱥᱮᱫᱟᱭ ᱨᱤᱱᱤᱡ, ᱤᱧ ᱫᱚ ᱯᱩᱨᱟᱹ ᱮᱠᱥᱯᱟᱨᱴ ᱢᱤᱱᱟᱹᱧᱟ᱾ ᱟᱹᱰᱤ ᱫᱤᱱ ᱦᱩᱭᱱᱟ, 10 ᱥᱮᱨᱢᱟᱭ ᱠᱟᱹᱢᱤ ᱠᱮᱫ ᱜᱮᱭᱟ᱾ ᱟᱫᱚ ᱠᱟᱹᱴᱤᱡ ᱪᱤᱱᱦᱟᱹᱯ ᱢᱮᱛᱟᱭ ᱠᱟᱹᱱᱟᱹᱧ, ᱪᱤᱱᱦᱟᱹᱯ ᱧᱚᱜᱚᱜ ᱟᱹᱞᱤᱧ᱾ ᱟᱪᱪᱷᱟ, ᱧᱩᱛᱩᱢ ᱫᱚ ᱪᱮᱫ ᱢᱟᱥᱮ? ᱧᱩᱛᱩᱢ ᱤᱧᱟᱹᱜ? ᱦᱳᱭ᱾ ᱵᱟᱭ ᱞᱟᱹᱭ ᱠᱟᱜ ᱵᱮᱱ ᱛᱮ? ᱚᱦᱚᱸ, ᱵᱟᱭ ᱞᱟᱹᱭ ᱠᱟᱜ᱾ ᱞᱩᱥᱠᱤᱧ ᱞᱟᱹᱭ ᱠᱮᱫ ᱫᱚ᱾ ᱦᱳᱭ, ᱵᱟᱹᱧ ᱢᱟᱭᱤᱱᱰ ᱠᱟᱜᱼᱟ᱾ ᱟᱪᱪᱷᱟ᱾ ᱞᱩᱥᱠᱤ ᱪᱤᱞᱤ, ᱚᱱᱟ ᱫᱚ ᱟᱢ ᱞᱟᱹᱭᱟᱜ ᱢᱮᱥᱮ᱾ ᱪᱮᱫ ᱞᱮᱠᱟ ᱛᱟᱯᱮ ᱯᱟᱹᱨᱤᱥ? ᱞᱩᱥᱠᱤ ᱴᱩᱰᱩ᱾ ᱞᱩᱥᱠᱤ ᱴᱩᱰᱩ᱾ ᱟᱪᱪᱷᱟ, ᱟᱪᱪᱷᱟ, ᱴᱷᱤᱠ ᱜᱮᱭᱟ᱾ ᱦᱮᱸ ᱯᱮᱭᱟ, ᱟᱢ ᱫᱚ ᱵᱟᱢ ᱵᱟᱲᱟᱭ ᱛᱟᱞᱮᱭᱟ ᱟᱞᱮᱭᱟᱜ ᱯᱟᱹᱨᱤᱥ ᱫᱚ᱾ ᱵᱟᱲᱟᱭ ᱫᱩᱧ ᱵᱟᱲᱟᱭ ᱜᱮᱭᱟ, ᱵᱩᱡᱷᱟᱹᱣ ᱥᱮ᱾ ᱞᱟᱹᱭ ᱠᱟᱱᱟ ᱩᱱᱤ ᱵᱟᱹᱵᱩ ᱫᱚ᱾ ᱟᱫᱚ ᱟᱹᱵᱤᱱ ᱵᱤᱱ ᱞᱟᱹᱭᱟᱭ ᱠᱷᱟᱱ ᱫᱚ ᱛᱤᱱᱟᱹᱜ ᱵᱮᱥ ᱮ ᱵᱩᱡᱷᱟᱹᱜᱼᱟ᱾ ᱟᱫᱚ ᱩᱫᱽᱜᱟᱹᱨ ᱵᱮᱲᱟ ᱨᱮ ᱮᱥᱤ ᱦᱟᱣᱟ ᱞᱮᱠᱟᱭ ᱵᱩᱡᱷᱟᱹᱣ ᱜᱚᱫᱟ᱾ ᱦᱳᱭ, ᱦᱳᱭ, ᱦᱳᱭ᱾ ᱟᱨ ᱤᱧ ᱫᱚ ᱦᱟᱸᱜ, ᱪᱮᱫ ᱤᱧ ᱞᱟᱹᱭᱟ, ᱟᱞᱮ ᱫᱚ ᱦᱟᱸᱜ ᱥᱚᱨᱮᱱᱚᱜ ᱟᱞᱮ᱾ ᱯᱟᱹᱨᱤᱥ ᱛᱟᱞᱮ ᱥᱚᱨᱮᱱ᱾ ᱦᱳᱭ, ᱦᱳᱭ᱾ ᱱᱩᱠᱩ ᱫᱚ ᱥᱚᱨᱮᱱᱚᱜᱼᱟ ᱠᱚ᱾ ᱚᱲᱟᱜ ᱛᱟᱠᱚ ᱫᱚ ᱵᱟᱹᱨᱯᱟᱫᱟ ᱡᱟᱨᱜᱮᱰᱤ, ᱢᱮᱱᱟᱜ ᱛᱟᱠᱚ ᱜᱮᱭᱟ ᱠᱟᱨ ᱜᱟᱹᱰᱤ᱾ ᱯᱟᱹᱨᱤᱥ ᱛᱟᱠᱚ ᱫᱚ ᱥᱚᱨᱮᱱ, ᱟᱹᱣᱨᱤ ᱠᱷᱚᱱ ᱜᱮᱠᱚ ᱦᱚᱨᱮᱱ᱾ ᱦᱳᱭ᱾ ᱢᱮᱱᱫᱚ ᱡᱟᱭᱜᱟ ᱟᱹᱣᱨᱤ ᱥᱮᱴᱮᱨᱚᱜ ᱢᱟᱲᱟᱝ ᱠᱷᱚᱱ ᱜᱮᱞᱮ ᱦᱚᱨᱮᱱᱟ ᱟᱞᱮ ᱫᱚ᱾ ᱪᱤᱠᱟᱹ ᱥᱮ ᱤᱧ ᱴᱷᱤᱠᱟᱹ ᱠᱮᱜ ᱟᱹᱧ ᱥᱮ, ᱚᱸᱰᱮ ᱦᱚᱨᱮᱱ ᱠᱮᱫ ᱠᱷᱟᱱ ᱜᱮ ᱜᱟᱹᱰᱤᱧ ᱥᱴᱚᱯ ᱮᱫ ᱠᱮᱜᱼᱟ᱾ ᱵᱟᱝᱟ, ᱚᱱᱟ ᱦᱚᱸ ᱫᱚᱨᱠᱟᱨ ᱜᱮ, ᱵᱟᱠᱷᱟᱱ ᱫᱚ ᱟᱵᱚ ᱟᱹᱛᱩ ᱫᱤᱥᱚᱢ ᱦᱚᱲ ᱯᱩᱨᱟᱹ ᱠᱚ ᱴᱷᱚᱠᱚᱨ ᱜᱚᱡ ᱟᱫᱚ ᱵᱟᱠᱷᱟᱱ ᱱᱩᱠᱩ ᱫᱚ ᱟᱹᱛᱷᱟᱹᱲᱤ ᱜᱮᱠᱚ ᱪᱟᱹᱞᱩᱭ ᱫᱚ, ᱨᱟᱴ ᱯᱟᱴ ᱡᱟᱹᱢᱲᱩ ᱵᱤᱧ ᱞᱮᱠᱟ᱾ ᱤᱧ ᱫᱚ ᱠᱟᱹᱢᱤ ᱢᱮᱱᱟᱜ ᱛᱤᱧᱟ, ᱦᱳᱭ᱾ ᱪᱮᱫ ᱠᱚ ᱨᱚᱯᱚᱲ ᱛᱮ ᱦᱤᱡᱩᱜ ᱢᱮ᱾ ᱵᱟᱝᱟ, ᱵᱟᱱᱟ ᱦᱚᱲ ᱜᱮᱞᱟᱝ ᱪᱟᱞᱟᱜᱼᱟ᱾ ᱦᱚᱸ, ᱵᱟᱠᱷᱟᱡ ᱟᱹᱵᱤᱱ ᱪᱟᱞᱟᱜ ᱵᱤᱱ ᱥᱮ, ᱱᱟᱥᱮᱱᱟᱜ, ᱱᱟᱥᱮᱱᱟᱜ ᱞᱤᱧ ᱨᱚᱯᱚᱲ ᱦᱤᱡᱩᱜ ᱢᱮ, ᱦᱮᱸ ᱥᱮ? ᱦᱳᱭ, ᱫᱩ, ᱫᱩ, ᱫᱩ᱾ ᱪᱚ, ᱤᱧ ᱛᱟᱱᱟᱜ ᱤᱧ ᱜᱚᱲᱚ ᱟᱢᱟ, ᱪᱚᱞᱚ, ᱤᱧ ᱛᱟᱱᱟᱜ ᱤᱧ ᱜᱚᱲᱚ ᱟᱢᱟ᱾ ᱦᱮᱸ? ᱤᱧ ᱛᱟᱱᱟᱜ ᱤᱧ ᱜᱚᱲᱚ ᱠᱟᱱᱟ᱾ ᱟᱹᱵᱤᱱ ᱨᱚᱯᱚᱲ ᱠᱟᱛᱮ ᱦᱤᱡᱩᱜ ᱵᱤᱱ, ᱤᱧ ᱚᱯᱷᱤᱥ ᱨᱤᱧ ᱛᱟᱦᱮᱱᱟ᱾ ᱴᱷᱤᱠ ᱜᱮᱭᱟ, ᱴᱷᱤᱠ ᱜᱮᱭᱟ᱾ ᱜᱷᱟᱜᱽᱨᱟ ᱫᱚ ᱦᱟᱢᱟᱞᱤᱧ ᱠᱟᱱᱟ᱾ ᱱᱟᱥᱮᱱᱟᱜ᱾ ᱟᱫᱚ ᱞᱩᱥᱠᱤ, ᱟᱫᱚ ᱚᱲᱟᱜ ᱠᱚᱨᱮ ᱜᱮ ᱛᱟᱦᱮᱸ ᱦᱩᱭᱩᱜ ᱠᱟᱱᱟ? ᱦᱳᱭ, ᱚᱲᱟᱜ ᱨᱮᱜᱮ, ᱟᱞᱮ ᱫᱚ ᱚᱲᱟᱜ ᱨᱮᱜᱮ᱾ ᱪᱮᱫ ᱠᱚᱯᱮ ᱠᱟᱹᱢᱤ ᱵᱟᱲᱟᱭᱮᱫ ᱛᱮ? ᱟᱞᱮ ᱫᱚ ᱥᱟᱠᱟᱢ ᱠᱚᱞᱮ ᱯᱟᱹᱴᱤ ᱵᱟᱲᱟᱭᱟ᱾ ᱥᱟᱠᱟᱢ ᱠᱚ ᱵᱤᱨ ᱠᱷᱚᱱ ᱯᱮ ᱟᱹᱜᱩᱭᱟ? ᱵᱤᱨ ᱠᱷᱚᱱ ᱞᱮ ᱟᱹᱜᱩᱭᱟ᱾ ᱮᱱᱦᱟᱜ ᱥᱚᱢᱨᱟᱭ, ᱥᱚᱢᱨᱟᱭ ᱵᱟᱹᱵᱩ ᱢᱮᱱᱛᱮ ᱠᱚ ᱦᱚᱦᱚᱣᱟᱹᱧᱟ᱾ ᱥᱚᱢᱨᱟᱭ᱾ ᱦᱳᱭ, ᱥᱚᱢᱨᱟᱭ ᱵᱟᱹᱵᱩ᱾ ᱟᱹᱰᱤ ᱵᱷᱟᱹᱜᱤ ᱧᱩᱛᱩᱢ᱾ ᱥᱚᱢᱨᱟᱭ ᱥᱚᱨᱮᱱ᱾ ᱦᱳᱭ᱾ ᱟᱫᱚ ᱵᱟᱹᱵᱩ ᱵᱟᱹᱵᱩ ᱠᱚ ᱦᱚᱦᱚᱣᱟᱹᱧᱟ, ᱱᱚᱰᱮᱧ ᱪᱟᱹᱠᱨᱤ ᱧᱚᱜ ᱠᱟᱜᱼᱟ ᱥᱮ᱾ ᱱᱚᱣᱟ ᱚᱯᱷᱤᱥ ᱨᱮ ᱵᱟᱝ? ᱦᱳᱭ, ᱦᱳᱭ᱾ ᱟᱫᱚ ᱛᱮᱦᱮᱧ ᱠᱷᱚᱱ ᱫᱚ ᱱᱚᱰᱮ ᱜᱮᱵᱤᱱ ᱛᱟᱦᱮᱱᱟ? ᱱᱚᱰᱮ ᱜᱮ ᱦᱟᱸᱜ ᱞᱤᱧ ᱛᱟᱦᱮᱱᱟ, ᱟᱫᱚ ᱫᱤᱱ ᱦᱤᱞᱳᱜ ᱧᱮᱯᱮᱞ ᱯᱟᱞᱮ ᱦᱩᱭᱩᱜ ᱜᱮᱭᱟ᱾ ᱦᱮᱸ, ᱦᱚᱸ, ᱦᱩᱭᱩᱜᱼᱟ, ᱱᱚᱣᱟ ᱢᱟ ᱟᱞᱮ ᱟᱹᱛᱩ ᱜᱮ᱾ ᱦᱳᱭ, ᱟᱹᱰᱤ ᱜᱟᱱ ᱨᱚᱯᱚᱲ ᱠᱚ ᱢᱮᱱᱟᱜᱼᱟ, ᱫᱤᱱ ᱦᱤᱞᱳᱜ ᱦᱟᱸᱜ ᱧᱮᱯᱮᱞ ᱧᱮᱯᱮᱞ ᱛᱮ ᱦᱟᱸᱜ ᱵᱚᱱ ᱨᱚᱯᱚᱲ ᱤᱫᱤᱜᱼᱟ, ᱥᱮ ᱪᱮᱫ? ᱦᱮᱸ? ᱟᱨ ᱩᱛᱩ ᱠᱚ ᱡᱟᱦᱟᱸ ᱛᱤᱥ ᱤᱧ ᱥᱚᱴ ᱜᱚᱫᱚᱜ ᱠᱷᱟᱱ ᱦᱟᱸᱜ ᱤᱧ ᱠᱚᱠᱚᱭ ᱠᱚᱧ ᱥᱮᱱᱚᱜᱼᱟ᱾ ᱟᱞᱮ ᱫᱚ ᱫᱤᱱ ᱜᱮ ᱚᱱᱟ ᱤᱭᱟᱹ ᱢᱩᱡ ᱟᱲᱟᱜ ᱞᱮ ᱯᱟᱞᱣᱟ ᱠᱟᱜᱼᱟ, ᱚᱱᱟ ᱫᱤᱱ ᱜᱮ ᱚᱱᱟ ᱫᱟᱜ ᱢᱟᱹᱰᱤ ᱥᱟᱞᱟᱜ ᱞᱮ ᱡᱚᱢᱮᱜᱼᱟ ᱵᱟᱝ? ᱦᱚᱸ, ᱚᱱᱟ ᱱᱤᱦᱟᱹᱛᱤ ᱯᱟᱞᱣᱟ ᱩᱛᱩ ᱠᱟᱹᱴᱤᱡ ᱤᱧ ᱡᱚᱢ ᱧᱚᱜᱟ᱾ ᱟᱨ ᱥᱩᱠᱟᱹ ᱠᱚᱯᱮ ᱥᱚᱲᱮᱭᱮᱫ ᱠᱚᱣᱟ? ᱦᱮᱸ? ᱟᱹᱰᱤ ᱵᱮᱥ ᱵᱩᱡᱷᱟᱹᱜᱼᱟ᱾ ᱟᱨ ᱦᱟᱣ ᱠᱚᱯᱮ ᱪᱩᱴᱱᱤᱭᱮᱫ ᱠᱚᱣᱟ? ᱤᱥ, ᱱᱚᱣᱟ ᱠᱚ ᱵᱟᱡᱟᱨ ᱨᱮ ᱵᱟᱝ ᱧᱟᱢᱚᱜᱼᱟ, ᱵᱩᱡᱷᱟᱹᱣ? ᱟᱯᱮ ᱫᱚ ᱵᱟᱡᱟᱨ ᱠᱟᱱ ᱫᱚ, ᱟᱞᱮ ᱫᱚ ᱱᱚᱰᱮ ᱫᱚ ᱟᱞᱮ ᱫᱚ ᱟᱹᱞᱩ ᱵᱮᱸᱜᱟᱲ ᱯᱚᱱᱤ ᱯᱚᱨᱤᱵᱟᱨ ᱪᱮᱛᱟᱱ ᱨᱮᱜᱮ, ᱡᱚᱛᱚᱱᱟᱜ ᱵᱷᱮᱡᱤᱴᱮᱵᱚᱞᱥ ᱪᱮᱛᱟᱱ ᱨᱮ ᱟᱨ ᱡᱤᱞ ᱦᱟᱹᱠᱩ ᱪᱮᱛᱟᱱ ᱨᱮ, ᱟᱨ ᱵᱟᱫ ᱵᱟᱹᱠᱤ ᱱᱚᱜᱼᱚᱭ ᱡᱮ ᱡᱟᱦᱟᱸ ᱠᱚ ᱧᱟᱢᱚᱜ ᱫᱚ ᱵᱤᱨ ᱵᱩᱨᱩ ᱠᱚᱨᱮ, ᱚᱱᱠᱟᱱᱟᱜ ᱫᱚ ᱵᱟᱞᱮ ᱧᱟᱢᱟ᱾ ᱟᱪᱪᱷᱟ, ᱴᱷᱤᱠ ᱜᱮᱭᱟ, ᱛᱚᱵᱮ ᱦᱟᱸᱜ ᱧᱮᱯᱮᱞ ᱦᱩᱭᱩᱜ ᱜᱮᱭᱟ, ᱦᱮᱸ? ᱦᱳᱭ, ᱛᱚ᱾ ᱟᱪᱪᱷᱟ, ᱜᱟᱯᱟ ᱱᱤᱝᱠᱟᱹᱱ ᱵᱮᱲᱟ ᱪᱮᱫ ᱠᱚ ᱪᱤᱠᱟᱹ ᱦᱩᱭᱩᱜᱼᱟ? ᱪᱤᱠᱟᱹ ᱫᱚ ᱪᱮᱫ ᱦᱚᱸ ᱵᱟᱭ ᱪᱤᱠᱟᱹ ᱱᱤᱝᱠᱟᱹᱱ ᱦᱩᱭᱩᱜᱼᱟ᱾ ᱵᱮᱲᱟ ᱫᱚ ᱟᱞᱮ ᱠᱟᱹᱴᱤᱡ ᱞᱮ ᱡᱤᱨᱟᱹᱜ ᱠᱟᱱᱟ, ᱰᱤᱭᱩᱴᱤ ᱦᱟᱸᱜ ᱚᱯᱷ ᱛᱟᱦᱮᱱ ᱛᱟᱞᱮᱭᱟ᱾ ᱴᱷᱤᱠ ᱜᱮᱭᱟ, ᱵᱟᱠᱷᱟᱡ ᱱᱚᱛᱮ ᱦᱟᱸᱜ ᱤᱧ ᱦᱤᱡᱩᱜᱼᱟ, ᱵᱟᱠᱷᱟᱡ ᱧᱮᱞ ᱦᱩᱭᱩᱜᱼᱟ, ᱨᱚᱯᱚᱲ ᱠᱟᱹᱴᱤᱡ ᱦᱩᱭᱩᱜᱼᱟ᱾ ᱦᱩᱭᱱᱟ, ᱦᱮᱸ? ᱦᱳᱭ ᱛᱚᱵᱮ᱾ ᱟᱪᱪᱷᱟ, ᱴᱷᱤᱠ᱾ ᱦᱳᱭ ᱛᱚᱵᱮ᱾ ᱟᱫᱚ ᱯᱚᱴᱟᱜ ᱟᱭ, ᱯᱚᱴᱟᱜ ᱟᱭ, ᱯᱚᱴᱟᱜ ᱟᱭ, ᱨᱚᱯᱚᱲ ᱮᱱᱟᱭ ᱢᱟᱱᱮ ᱯᱚᱴᱟᱜ ᱟᱭ, ᱵᱟᱠᱚ ᱞᱟᱹᱭᱟ, ᱡᱚ ᱦᱟᱥᱟ, ᱵᱚ ᱯᱷᱟᱥᱟ᱾ ᱢᱮᱱᱫᱚ ᱱᱩᱭ ᱫᱚ ᱦᱟᱸᱜ ᱮ ᱯᱷᱟᱥᱟᱣ ᱦᱩᱭ ᱟᱠᱟᱱᱟᱭ ᱡᱚᱠᱷᱚᱱᱮ ᱞᱟᱸᱫᱟ ᱠᱟᱜᱼᱟᱭ᱾ ᱜᱟᱱᱚᱜᱼᱟ, ᱜᱟᱱᱚᱜᱼᱟ᱾